ᱦᱮᱞᱳ ᱯᱷᱨᱮᱱᱰᱥ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱠᱟᱛᱞᱟ ᱦᱟᱹᱠᱩ ᱠᱟᱨᱤ ᱟᱛᱮᱧ ᱥᱮᱴᱮᱨ ᱟᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ ᱟᱨ ᱵᱮᱞ ᱵᱟᱴᱚᱱ ᱴᱤᱯᱟᱹᱣ ᱛᱟᱵᱚᱱ ᱯᱮ᱾ ᱟᱨ ᱡᱟᱦᱟᱸ ᱠᱚ ᱞᱟᱜᱟᱜᱼᱟ, ᱥᱩᱱᱩᱢ, ᱯᱮᱸᱭᱟᱡᱽ, ᱛᱩᱲᱤ ᱨᱤᱫ, ᱢᱟᱹᱨᱤᱪ ᱟᱨ ᱟᱫᱟ ᱨᱚᱥᱩᱱ ᱯᱮᱥᱴ, ᱴᱚᱢᱮᱴᱳ, ᱠᱟᱞᱳ ᱡᱤᱨᱮ, ᱨᱚᱦᱚᱲ ᱢᱟᱹᱨᱤᱪ, ᱥᱟᱥᱟᱝ, ᱜᱩᱸᱰᱟᱹ ᱢᱟᱹᱨᱤᱪ, ᱵᱩᱞᱩᱝ, ᱫᱷᱚᱱᱮ ᱥᱟᱠᱟᱢ ᱟᱨ ᱡᱤᱨᱟᱹ, ᱜᱳᱞᱢᱚᱨᱤᱪ, ᱫᱷᱩᱱᱤᱭᱟᱹ ᱟᱨ ᱜᱚᱨᱚᱢ ᱢᱚᱥᱞᱟ᱾ ᱜᱚᱨᱚᱢ ᱢᱚᱥᱞᱟ ᱫᱚ ᱵᱟᱝ ᱮᱢ ᱨᱮᱦᱚᱸ ᱜᱟᱱᱚᱜᱼᱟ, ᱡᱮᱦᱮᱛᱩ ᱦᱟᱹᱠᱩ ᱩᱛᱩ ᱠᱟᱱᱟ᱾ ᱟᱨ ᱱᱩᱠᱩ ᱛᱟᱨᱟᱝ ᱦᱟᱹᱠᱩ ᱫᱚ ᱥᱟᱥᱟᱝ ᱵᱩᱞᱩᱝ ᱟᱛᱮᱧ ᱥᱚᱠᱚᱡ ᱞᱮᱫ ᱠᱚ ᱛᱟᱦᱮᱸᱜᱼᱟ᱾ ᱟᱨ ᱢᱤᱫᱴᱮᱱ ᱢᱤᱫᱴᱮᱱ ᱠᱟᱛᱮ ᱦᱟᱹᱠᱩ ᱥᱩᱱᱩᱢ ᱨᱤᱧ ᱟᱲᱟᱜᱮᱫ ᱠᱚᱣᱟ᱾ ᱦᱟᱹᱠᱩ ᱫᱚ ᱞᱟᱞᱪᱮ ᱞᱟᱞᱪᱮ ᱠᱚ ᱦᱩᱭ ᱞᱮᱱᱠᱷᱟᱱ ᱜᱤᱧ ᱨᱟᱠᱟᱵ ᱠᱚᱣᱟ, ᱵᱮᱥᱤ ᱫᱚ ᱵᱟᱹᱧ ᱨᱚᱸᱜᱚ ᱠᱚᱣᱟ, ᱠᱟᱛᱞᱟ ᱦᱟᱹᱠᱩ ᱛᱚ᱾ ᱱᱩᱠᱩ ᱛᱟᱨᱟᱝ ᱢᱤᱫᱴᱮᱱ ᱢᱤᱫᱴᱮᱱ ᱠᱟᱛᱮᱧ ᱨᱟᱠᱟᱵᱮᱫ ᱠᱚᱣᱟ᱾ ᱦᱟᱹᱠᱩ ᱵᱷᱟᱡᱟ ᱦᱩᱭᱮᱱ ᱛᱤᱧᱟᱹ᱾ ᱟᱨ ᱱᱩᱠᱩ ᱛᱟᱨᱟᱝ ᱡᱚᱛᱚ ᱦᱟᱹᱠᱩ, ᱟᱨ ᱚᱱᱟ ᱥᱩᱱᱩᱢ ᱨᱮᱜᱮ ᱠᱟᱞᱳ ᱡᱤᱨᱟᱹ ᱟᱨ ᱨᱚᱦᱚᱲ ᱢᱟᱹᱨᱤᱪ ᱤᱧ ᱠᱷᱟᱸᱡᱚ ᱠᱮᱜᱼᱟ, ᱥᱟᱶᱛᱮ ᱯᱮᱸᱭᱟᱡᱽ, ᱥᱟᱶᱛᱮ ᱢᱟᱹᱨᱤᱪ᱾ ᱱᱚᱣᱟ ᱞᱟᱞᱪᱮ ᱞᱟᱞᱪᱮ ᱦᱩᱭ ᱞᱮᱱᱠᱷᱟᱱ ᱜᱮ ᱱᱚᱣᱟ ᱨᱮᱜᱮ ᱢᱚᱥᱞᱟᱧ ᱠᱷᱟᱸᱡᱚᱭᱟ᱾ ᱱᱚᱣᱟ ᱧᱮᱞ ᱫᱟᱲᱮᱭᱟᱜ ᱠᱟᱱ ᱜᱮᱭᱟ ᱯᱮ, ᱠᱟᱹᱡ ᱛᱟᱞᱟᱝ ᱵᱷᱟᱡᱟ ᱵᱷᱟᱡᱟ ᱦᱩᱭᱩᱜᱼᱟ᱾ ᱱᱚᱣᱟ ᱞᱟᱞᱪᱮ ᱞᱟᱞᱪᱮ ᱦᱩᱭᱮᱱ ᱛᱤᱧᱟ᱾ ᱱᱤᱛᱚᱜ ᱟᱫᱟ ᱵᱟᱴᱟᱧ ᱠᱷᱟᱸᱡᱚᱭᱮᱜᱼᱟ, ᱟᱫᱟ ᱨᱚᱥᱩᱱ ᱵᱟᱴᱟ᱾ ᱚᱱᱟ ᱥᱟᱶᱛᱮ ᱡᱟᱦᱟᱸ ᱠᱚ ᱢᱚᱥᱞᱟ ᱯᱮᱧ ᱫᱮᱠᱷᱟᱣᱟᱫ ᱯᱮ ᱛᱟᱦᱮᱸᱜᱼᱟ ᱯᱩᱭᱞᱩ ᱨᱮ, ᱚᱱᱟ ᱠᱚᱜᱮᱧ ᱠᱷᱟᱸᱡᱚᱭᱮᱜᱼᱟ᱾ ᱥᱟᱶᱛᱮ ᱴᱚᱢᱮᱴᱳ, ᱴᱚᱢᱮᱴᱳ ᱫᱚ ᱜᱚᱞᱟ ᱫᱷᱟᱹᱨᱤᱡ ᱱᱚᱝᱠᱟ ᱜᱮ ᱵᱷᱟᱡᱟ ᱦᱩᱭᱩᱜᱼᱟ ᱢᱚᱥᱞᱟ ᱨᱮᱜᱮ, ᱡᱟᱛᱮ ᱜᱚᱞᱟᱜ ᱢᱟ ᱫᱚᱢᱮ᱾ ᱟᱨ ᱥᱟᱶᱛᱮ ᱡᱟᱛᱮ ᱵᱟᱝ ᱨᱚᱸᱜᱚᱜ ᱠᱷᱟᱹᱛᱤᱨ ᱛᱮ ᱠᱟᱹᱡ ᱛᱟᱞᱟᱝ ᱫᱟᱜ ᱮᱢᱟᱜ ᱦᱩᱭᱩᱜᱼᱟ᱾ ᱫᱟᱜ ᱫᱚ ᱠᱟᱹᱡ ᱛᱟᱞᱟᱝ ᱠᱟᱹᱡ ᱠᱟᱹᱡ ᱤᱧ ᱮᱢᱟᱜᱼᱟ, ᱡᱟᱛᱮ ᱯᱩᱨᱟᱹᱯᱩᱨᱤ ᱴᱚᱢᱮᱴᱳ ᱜᱚᱞᱟᱜ ᱢᱟ ᱟᱨ ᱡᱟᱛᱮ ᱟᱞᱚ ᱨᱚᱸᱜᱚᱜ ᱢᱟ᱾ ᱥᱟᱦᱟᱱ ᱪᱩᱞᱦᱟᱹ ᱨᱮ ᱛᱚ ᱠᱟᱹᱡ ᱱᱟᱥᱮᱱᱟᱜ ᱠᱷᱟᱱ ᱜᱮ ᱨᱚᱸᱜᱚ ᱜᱚᱫᱚᱜᱼᱟ, ᱵᱟᱨ ᱵᱟᱨ ᱜᱷᱟᱱᱴᱟᱜ ᱦᱩᱭᱩᱜᱼᱟ᱾ ᱜᱮᱥ ᱨᱮ ᱠᱷᱟᱱ ᱫᱚ ᱥᱮ ᱯᱨᱚᱵᱞᱮᱢ ᱵᱟᱝ ᱦᱩᱭ ᱠᱚᱜᱼᱟ, ᱠᱤᱱᱛᱩ ᱥᱟᱦᱟᱱ ᱪᱩᱞᱦᱟᱹ ᱫᱚ ᱵᱟᱨ ᱵᱟᱨ ᱜᱮ ᱜᱷᱟᱱᱴᱟᱜ ᱦᱩᱭᱩᱜᱼᱟ᱾ ᱟᱨ ᱫᱟᱭᱟ ᱠᱟᱛᱮ ᱪᱮᱫ ᱦᱚᱸ ᱟᱞᱚᱯᱮ ᱢᱚᱱᱮᱭᱟ, ᱡᱮᱦᱮᱛᱩ ᱢᱤᱫ ᱛᱤ ᱛᱮ ᱠᱮᱢᱮᱨᱟᱧ ᱥᱟᱵ ᱟᱠᱟᱫᱼᱟ, ᱢᱤᱫ ᱛᱤ ᱛᱮᱧ ᱜᱷᱟᱱᱴᱟᱜ ᱠᱟᱱᱟ, ᱛᱟᱭ ᱤᱧᱟᱹᱜ ᱠᱟᱹᱡ ᱛᱟᱞᱟᱝ ᱚᱥᱩᱵᱤᱫᱷᱟ ᱦᱩᱭᱩᱜ ᱠᱟᱱ ᱛᱤᱧᱟᱹ, ᱠᱟᱹᱡ ᱮᱰᱡᱟᱥᱴ ᱨᱮᱱᱟᱜ ᱪᱮᱥᱴᱟᱭ ᱛᱟᱵᱚᱱ ᱯᱮ᱾ ᱟᱨ ᱱᱚᱜᱼᱚᱭ ᱛᱟᱞᱟᱝ ᱦᱩᱭᱱᱟ ᱵᱚᱞᱛᱮ ᱜᱮᱞᱮ ᱫᱚ, ᱴᱚᱢᱮᱴᱳ ᱜᱚᱞᱟ ᱦᱮᱡ ᱟᱠᱟᱱᱟ᱾ ᱜᱚᱞᱟ ᱞᱮᱱᱠᱷᱟᱱ ᱜᱮ ᱫᱟᱜ ᱤᱧ ᱫᱩᱞᱟᱜᱼᱟ᱾ ᱱᱚᱜᱼᱚᱭ ᱛᱟᱞᱟᱝ ᱜᱚᱞᱟ ᱦᱮᱡ ᱮᱱᱟ ᱛᱤᱧᱟ᱾ ᱟᱨ ᱱᱚᱜᱼᱚᱭ ᱛᱟᱞᱟᱝ ᱫᱟᱜ ᱤᱧ ᱫᱩᱞᱟᱜ ᱠᱟᱱᱟ᱾ ᱟᱨ ᱫᱚᱢᱮ ᱫᱚ ᱫᱟᱜ ᱵᱟᱹᱧ ᱫᱩᱞᱟᱜᱼᱟ, ᱢᱚᱴᱟᱢᱩᱴᱤ ᱦᱟᱹᱠᱩ ᱠᱚ ᱡᱚᱵᱮᱜ ᱞᱮᱠᱟ ᱟᱨᱠᱤ, ᱰᱩᱵᱩᱡᱚᱜ ᱞᱮᱠᱟ᱾ ᱡᱮᱦᱮᱛᱩ ᱨᱟᱥᱮ ᱫᱚ ᱵᱟᱹᱧ ᱨᱟᱥᱮᱭᱟ, ᱠᱟᱹᱨᱤᱭᱟᱹᱧ, ᱛᱚ ᱵᱮᱥᱤ ᱫᱟᱜ ᱫᱚ ᱵᱟᱹᱧ ᱫᱩᱞᱟᱜᱼᱟ᱾ ᱚᱱᱟ ᱥᱟᱶᱛᱮ ᱵᱩᱞᱩᱝ ᱥᱟᱫ ᱢᱚᱛᱚ᱾ ᱟᱨ ᱱᱚᱜᱼᱚᱭ ᱛᱟᱞᱟᱝ ᱪᱷᱟᱸᱠᱟ ᱠᱟᱛᱮᱧ ᱫᱚᱦᱚ ᱞᱮᱫ ᱛᱟᱦᱮᱸᱫ ᱛᱩᱲᱤ, ᱚᱱᱟᱜᱤᱧ ᱫᱩᱞᱟᱜ ᱠᱟᱱᱟ᱾ ᱛᱩᱲᱤ ᱫᱚ ᱥᱚᱵ ᱥᱚᱢᱚᱭ ᱪᱷᱟᱸᱠᱟ ᱠᱟᱛᱮ ᱜᱤᱧ ᱫᱩᱞᱟᱜ ᱜᱮᱭᱟ᱾ ᱟᱨ ᱦᱮᱰᱮᱡ ᱮᱱᱟ ᱠᱚ ᱡᱮᱦᱮᱛᱩ, ᱚᱱᱟ ᱥᱟᱶᱛᱮ ᱦᱟᱹᱠᱩᱧ ᱠᱷᱟᱸᱡᱚᱭᱮᱫ ᱠᱚᱣᱟ᱾ ᱧᱮᱞᱮᱫ ᱜᱮᱭᱟ ᱯᱮ ᱯᱩᱨᱟᱹᱯᱩᱨᱤ ᱠᱚ ᱰᱩᱵᱩᱡ ᱟᱠᱟᱱᱟ ᱦᱟᱹᱠᱩ᱾ ᱱᱚᱜᱼᱚᱭ ᱛᱟᱞᱟᱝ ᱦᱮᱰᱮᱡᱚᱜ ᱠᱟᱱᱟ ᱠᱚ, ᱯᱩᱨᱟᱹ ᱠᱚ ᱦᱮᱡ ᱥᱮᱴᱮᱨ, ᱤᱥᱤᱱ ᱥᱮᱴᱮᱨ ᱦᱩᱭ ᱤᱫᱤ ᱠᱟᱱᱟ ᱠᱚ ᱵᱚᱞᱛᱮ ᱜᱮᱞᱮ ᱫᱚ, ᱟᱸᱡᱮᱫ ᱩᱛᱟᱹᱨ ᱟᱠᱟᱱᱟ ᱱᱟᱥᱮᱱᱟᱜ᱾ ᱟᱨ ᱢᱤᱫ ᱜᱷᱟᱹᱲᱤᱡ ᱠᱷᱟᱱ ᱜᱮ ᱡᱟᱛᱮ ᱠᱟᱹᱨᱤ ᱠᱚᱣᱟ, ᱠᱟᱹᱨᱤ ᱛᱚ ᱢᱟᱠᱷᱟ ᱢᱟᱠᱷᱟᱧ ᱩᱛᱩ ᱠᱚᱣᱟ ᱛᱚ᱾ ᱱᱚᱜᱼᱚᱭ ᱛᱟᱞᱟᱝ ᱤᱧ ᱟᱬᱜᱚ ᱠᱮᱫ ᱠᱚᱣᱟ ᱟᱨ ᱱᱩᱠᱩ ᱛᱟᱞᱟᱝ ᱛᱷᱟᱹᱨᱤ ᱨᱤᱧ ᱥᱟᱡᱟᱣ ᱠᱮᱫ ᱠᱚᱣᱟ ᱟᱨ ᱥᱟᱶᱛᱮ ᱫᱷᱚᱱᱮ ᱯᱟᱛᱟᱧ ᱪᱷᱤᱴᱠᱟᱹᱣᱟᱫ ᱠᱚᱣᱟ, ᱡᱟᱛᱮ ᱪᱚᱨᱚᱠ ᱠᱚ ᱧᱮᱞᱚᱜ ᱢᱟ᱾ ᱟᱨ ᱱᱚᱝᱠᱟ ᱜᱮ ᱪᱚᱨᱚᱠ ᱥᱟᱺᱦᱤᱡ ᱩᱛᱩᱭ ᱛᱟᱵᱚᱱ ᱯᱮ, ᱥᱤᱵᱤᱞ ᱥᱚᱲᱚᱢ᱾ ᱟᱨ ᱥᱟᱹᱨᱤᱜᱮ ᱠᱩᱥᱤᱭᱟᱜ ᱠᱷᱟᱱ ᱯᱮ ᱞᱟᱭᱤᱠ, ᱠᱚᱢᱮᱱᱴ ᱟᱨ ᱥᱮᱭᱟᱨ ᱟᱨ ᱥᱟᱵᱥᱠᱨᱟᱭᱤᱵ ᱛᱟᱵᱚᱱ ᱯᱮ ᱟᱨ ᱵᱮᱞ ᱵᱟᱴᱚᱱ ᱴᱤᱯᱟᱹᱣ ᱛᱟᱵᱚᱱ ᱯᱮ᱾ ᱢᱟ ᱛᱟᱦᱞᱮ ᱤᱱᱠᱟᱹ ᱜᱮ, ᱡᱚᱦᱟᱨ᱾